ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱨᱮᱫᱚ ᱦᱟᱸᱜ ᱥᱟᱨᱦᱟᱣ ᱤᱧ ᱪᱟᱞ ᱟᱠᱟᱱᱟ ᱢᱟᱥᱟ ᱟᱨᱢᱤ ᱥᱴᱮᱴ ᱯᱨᱮᱥᱤᱰᱮᱱᱴ ᱥᱩᱠᱞᱟᱞ ᱢᱟᱨᱰᱤ ᱜᱚᱢᱠᱮ ᱛᱤᱠᱤᱱ᱾ ᱟᱹᱰᱤ ᱟᱹᱰᱤ ᱥᱟᱨᱦᱟᱣ ᱫᱟᱫᱟ, ᱟᱹᱵᱤᱱ ᱠᱷᱟᱹᱛᱤᱨ ᱛᱮ ᱛᱮᱦᱮᱧ ᱜᱤᱫᱽᱨᱟᱹ ᱠᱚ ᱥᱴᱟᱭᱯᱮᱱᱰ ᱠᱚ ᱧᱟᱢ ᱠᱮᱜᱼᱟ, ᱚᱱᱟ ᱥᱟᱞᱟᱜ ᱛᱮ ᱟᱹᱞᱤᱧ ᱦᱚᱸ ᱥᱴᱟᱭᱯᱮᱱᱰ ᱞᱤᱧ ᱧᱟᱢ ᱠᱟᱜᱼᱟ᱾ ᱮᱢᱴᱮᱠ ᱨᱮᱱᱟᱜ ᱯᱷᱟᱥᱴ ᱤᱭᱟᱨ ᱥᱴᱟᱭᱯᱮᱱᱰ, ᱢᱟᱱᱮ ᱤᱧ ᱟᱹᱰᱤ ᱪᱤᱱᱛᱟᱹ ᱨᱤᱧ ᱛᱟᱦᱮᱸ ᱠᱟᱱᱟ, ᱧᱟᱢᱚᱜᱼᱟ ᱥᱮ ᱵᱟᱝ ᱧᱟᱢᱚᱜᱼᱟ, ᱟᱹᱰᱤ ᱴᱮᱱᱥᱚᱱ ᱵᱩᱡᱷᱟᱹᱜ ᱠᱟᱱ ᱛᱟᱦᱮᱸᱫ᱾ ᱪᱮᱫᱟᱜ ᱥᱮ ᱡᱟᱦᱟᱸ ᱴᱟᱭᱤᱢ ᱨᱮ ᱧᱟᱢᱚᱜ ᱠᱟᱛᱷᱟ, ᱵᱤᱴᱮᱠ ᱚᱠᱛᱚ ᱡᱟᱦᱟᱸ ᱴᱟᱭᱤᱢ ᱨᱮ ᱟᱞᱮ ᱞᱮ ᱧᱟᱢ ᱛᱟᱦᱮᱸᱜᱼᱟ, ᱚᱱᱟ ᱴᱟᱭᱤᱢ ᱫᱚ ᱦᱩᱭᱩᱜ ᱠᱟᱱᱟ ᱮᱯᱨᱤᱞ, ᱢᱮ, ᱡᱩᱱ ᱫᱷᱟᱹᱵᱤᱡ ᱫᱚ ᱵᱟᱝ ᱥᱮᱴᱮᱨ ᱟᱠᱟᱱᱟ, ᱮᱯᱨᱤᱞ ᱢᱮ ᱠᱚᱨᱮ ᱜᱮ ᱧᱟᱢᱚᱜ ᱛᱟᱦᱮᱸᱜᱼᱟ ᱢᱮᱠᱥᱤᱢᱟᱢ ᱴᱟᱭᱤᱢ᱾ ᱢᱮᱱᱠᱷᱟᱱ ᱱᱚᱣᱟ ᱢᱟ ᱡᱩᱱ ᱪᱟᱵᱟᱭᱮᱱᱟ, ᱡᱩᱞᱟᱭ ᱪᱟᱵᱟᱭᱮᱱᱟ, ᱚᱜᱚᱥᱴ ᱥᱮᱴᱮᱨᱮᱱᱟ, ᱢᱟᱱᱮ ᱱᱮᱠᱥᱴ ᱟᱨ ᱢᱤᱫᱴᱟᱝ ᱥᱮᱥᱚᱱ ᱥᱮᱴᱮᱨᱮᱱ ᱜᱮᱭᱟ ᱯᱟᱲᱦᱟᱣ ᱵᱟᱠᱷᱨᱟ᱾ ᱛᱚ ᱡᱟᱦᱟᱸᱭ ᱠᱚ ᱯᱷᱟᱥᱴ ᱤᱭᱟᱨ ᱠᱚ ᱛᱟᱦᱮᱸ ᱠᱟᱱᱟ, ᱩᱱᱠᱩ ᱠᱚ ᱥᱮᱠᱮᱱᱰ ᱤᱭᱟᱨ ᱦᱩᱭᱮᱱ ᱜᱮᱭᱟ, ᱠᱞᱟᱥ ᱠᱚ ᱪᱟᱹᱞᱩᱭᱮᱱ ᱜᱮᱭᱟ᱾ ᱛᱚ ᱱᱤᱛᱚᱜ ᱩᱱᱠᱩ ᱜᱤᱫᱽᱨᱟᱹ ᱪᱮᱫ ᱠᱚ ᱵᱷᱟᱹᱵᱤᱭᱟ, ᱥᱴᱟᱭᱯᱮᱱᱰ ᱧᱟᱢᱚᱜᱼᱟ ᱥᱮ ᱵᱟᱝᱟ? ᱚᱱᱠᱟ ᱜᱮ ᱤᱧᱟᱹᱜ ᱢᱚᱱᱮ ᱨᱮᱦᱚᱸ ᱚᱱᱠᱟ ᱦᱮᱡ ᱞᱮᱱᱟ᱾ ᱤᱧᱟᱹᱜ ᱱᱤᱛᱚᱜ ᱡᱚᱠᱷᱚᱱ ᱥᱮᱠᱮᱱᱰ ᱤᱭᱟᱨ ᱛᱤᱧ ᱨᱟᱠᱟᱵ ᱮᱱᱟ, ᱱᱤᱛᱤᱧ ᱵᱷᱟᱹᱵᱤᱭᱮᱫᱼᱟ ᱯᱷᱟᱥᱴ ᱤᱭᱟᱨ ᱨᱮᱱᱟᱜ ᱥᱴᱟᱭᱯᱮᱱᱰ ᱫᱚ ᱧᱟᱢᱚᱜᱼᱟ ᱥᱮ ᱵᱟᱝ? ᱡᱩᱫᱤ ᱵᱟᱝ ᱧᱟᱢᱚᱜᱼᱟ, ᱚᱵᱚᱥᱥᱚ ᱠᱚᱞᱮᱡᱽ ᱯᱟᱦᱴᱟ ᱠᱷᱚᱱ ᱫᱚ ᱚᱱᱠᱟ ᱯᱨᱮᱥᱚᱨ ᱠᱚᱫᱚ ᱵᱟᱝ ᱧᱟᱢ ᱟᱠᱟᱱᱟ, ᱮᱱᱛᱮ ᱨᱮᱦᱚᱸ ᱧᱟᱢ ᱠᱚᱜᱼᱟ, ᱮᱠᱡᱟᱢ ᱴᱟᱭᱤᱢ ᱨᱮ ᱧᱟᱢ ᱠᱚᱜᱼᱟ᱾ ᱡᱚᱠᱷᱚᱱ ᱦᱟᱸᱜ ᱮᱠᱡᱟᱢ ᱥᱮᱴᱮᱨ ᱠᱚᱜᱼᱟ, ᱤᱱᱟᱹ ᱚᱠᱛᱚ ᱛᱮ ᱡᱩᱫᱤ ᱱᱚᱜᱼᱚᱭ ᱱᱚᱣᱟ ᱠᱚ ᱵᱟᱝ ᱠᱞᱤᱭᱟᱨ ᱠᱚᱜᱼᱟ, ᱢᱟᱲᱟᱝ ᱥᱮᱨᱢᱟ ᱨᱮᱱᱟᱜ ᱢᱟᱱᱮ ᱮᱰᱢᱤᱥᱚᱱ ᱯᱷᱤ ᱠᱚ ᱵᱟᱝ ᱮᱢ ᱠᱚᱜᱼᱟ, ᱟᱨ ᱵᱟᱠᱷᱟᱡ ᱫᱚ ᱡᱩᱫᱤ ᱡᱟᱦᱟᱱᱟᱜ ᱰᱤᱭᱩ ᱠᱚ ᱛᱟᱦᱮᱸ ᱠᱚᱜᱼᱟ, ᱚᱱᱟ ᱠᱚ ᱵᱟᱝ ᱮᱢ ᱠᱚᱜᱼᱟ, ᱛᱚᱵᱮ ᱮᱠᱡᱟᱢ ᱴᱟᱭᱤᱢ ᱨᱮ ᱠᱚᱞᱮᱡᱽ ᱵᱟᱞᱟ ᱫᱚᱠᱚ ᱦᱚᱭᱨᱟᱱ ᱠᱚᱜᱼᱟ, ᱢᱟᱱᱮ ᱠᱚᱞᱮᱡᱽ ᱵᱟᱞᱟ ᱜᱤᱫᱽᱨᱟᱹ ᱠᱚ ᱦᱚᱭᱨᱟᱱ ᱦᱚᱪᱚᱜᱼᱟ᱾ ᱛᱚ ᱚᱱᱮ ᱚᱱᱟᱜᱮ ᱟᱹᱰᱤ ᱢᱟᱨᱟᱝ ᱴᱮᱱᱥᱚᱱ᱾ ᱡᱟᱹᱦᱩ ᱥᱴᱟᱭᱯᱮᱱᱰ ᱥᱮᱴᱮᱨ ᱮᱱᱟ, ᱟᱨ ᱱᱚᱣᱟ ᱫᱚ ᱠᱷᱟᱹᱞᱤ ᱯᱚᱥᱤᱵᱚᱞ ᱟᱠᱟᱱᱟ ᱢᱟᱥᱟ ᱟᱨᱢᱤ ᱥᱴᱮᱴ ᱯᱨᱮᱥᱤᱰᱮᱱᱴ ᱟᱵᱚ ᱥᱩᱠᱞᱟᱞ ᱢᱟᱨᱰᱤ ᱜᱚᱢᱠᱮ ᱛᱤᱠᱤᱱ ᱠᱷᱟᱹᱛᱤᱨ᱾ ᱪᱮᱫ ᱠᱷᱟᱹᱛᱤᱨ ᱥᱮ ᱩᱱᱠᱤᱱ ᱢᱤᱫᱴᱮᱱ ᱵᱷᱤᱰᱤᱭᱳ ᱠᱤᱱ ᱟᱲᱟᱜ ᱞᱮᱜᱼᱟ, ᱪᱮᱛᱟᱵᱚᱱᱤ ᱞᱮᱠᱟ ᱵᱷᱤᱰᱤᱭᱳ, 13 ᱛᱟᱹᱨᱤᱠᱷ ᱦᱤᱞᱳᱜ, ᱚᱜᱚᱥᱴ 13 ᱛᱟᱹᱨᱤᱠᱷ ᱦᱤᱞᱳᱜ ᱠᱚᱞᱮᱠᱴᱚᱨ ᱚᱯᱷᱤᱥ ᱜᱷᱮᱨᱟᱣ ᱦᱩᱭᱩᱜᱼᱟ᱾ ᱟᱨ ᱚᱱᱟᱨᱮ ᱟᱹᱰᱤᱜᱟᱱ ᱥᱴᱩᱰᱮᱱᱴ ᱥᱚᱦᱢᱚᱛᱤ ᱠᱚ ᱛᱟᱦᱮᱸ ᱠᱟᱱᱟ, ᱜᱷᱮᱨᱟᱣ ᱟᱵᱚᱱ ᱢᱟᱱᱮ ᱵᱚᱱ ᱜᱷᱮᱨᱟᱣᱟ᱾ ᱪᱮᱫ ᱠᱷᱟᱹᱛᱤᱨ ᱱᱩᱱᱟᱹᱜ ᱫᱤᱱ ᱦᱩᱭᱱᱟ ᱥᱠᱚᱞᱟᱨᱥᱤᱯ ᱵᱟᱝ ᱦᱮᱡ ᱞᱮᱱᱟ? ᱟᱫᱚ ᱚᱱᱟ ᱠᱚ ᱟᱸᱡᱚᱢ ᱠᱟᱛᱮᱫ ᱯᱟᱞᱮ ᱩᱱᱠᱩ ᱚᱯᱷᱤᱥᱟᱨ ᱠᱚ ᱱᱟᱥᱮᱱᱟᱜ ᱠᱚ ᱠᱟᱹᱢᱤ ᱨᱮᱠᱚ ᱪᱷᱩᱴᱟᱹᱣ ᱮᱱᱟ ᱠᱟᱹᱴᱤᱡ, ᱩᱱᱠᱩ ᱦᱚᱸ ᱯᱷᱳᱱ ᱯᱷᱟᱱ ᱛᱮ ᱥᱮ ᱞᱮᱴᱟᱨ ᱢᱟᱫᱽᱫᱷᱚᱢ ᱛᱮ ᱡᱟᱦᱟᱸ ᱞᱮᱠᱟ ᱨᱮᱜᱮ ᱟᱠᱚᱨᱮᱱ ᱪᱮᱛᱟᱱ ᱚᱯᱷᱤᱥᱟᱨ ᱠᱚ ᱯᱟᱞᱮ ᱠᱚ ᱠᱚᱱᱴᱟᱠᱴ ᱠᱮᱫ ᱠᱚᱣᱟ, ᱱᱚᱝᱠᱟ ᱱᱚᱝᱠᱟ ᱱᱚᱰᱮ ᱜᱷᱮᱨᱟᱣ ᱯᱷᱮᱨᱟᱣ ᱦᱩᱭᱩᱜ ᱞᱟᱹᱜᱤᱫ, ᱟᱹᱰᱤ ᱯᱨᱚᱵᱞᱮᱢ ᱠᱨᱤᱭᱮᱴ ᱟᱠᱟᱱᱟ, ᱞᱚᱜᱚᱱ ᱧᱚᱜ ᱥᱠᱚᱞᱟᱨᱥᱤᱯ ᱵᱷᱮᱡᱟᱭ ᱯᱮ, ᱮᱥᱴᱤ ᱜᱤᱫᱽᱨᱟᱹ ᱥᱠᱚᱞᱟᱨᱥᱤᱯ᱾ ᱛᱚ ᱚᱱᱟ ᱠᱷᱟᱹᱛᱤᱨ ᱯᱟᱞᱮ ᱦᱟᱸᱜ, ᱪᱮᱫᱟᱜ ᱥᱮ ᱵᱷᱤᱰᱤᱭᱳ ᱨᱮᱦᱚᱸ ᱠᱤᱱ ᱟᱲᱟᱜ ᱞᱮᱜᱼᱟ, ᱢᱤᱫ ᱢᱮᱰᱟᱢ ᱥᱟᱞᱟᱜ ᱠᱤᱱ ᱨᱚᱯᱚᱲ ᱠᱟᱱ ᱛᱟᱦᱮᱸᱫ᱾ ᱟᱫᱚ ᱩᱱᱠᱩ ᱞᱟᱹᱭ ᱠᱟᱛᱷᱟ ᱵᱟᱝᱟ ᱠᱚ ᱧᱟᱢᱟ, ᱱᱤᱭᱟᱹ ᱵᱷᱤᱛᱤᱨ ᱨᱮ ᱦᱟᱸᱜ ᱠᱚ ᱧᱟᱢᱟ, ᱪᱟᱹᱞᱩ ᱟᱠᱟᱱᱟ ᱯᱨᱚᱥᱮᱥᱤᱝ᱾ ᱟᱫᱚ ᱡᱟᱦᱟᱸ ᱛᱤᱥ ᱠᱤᱱ ᱨᱚᱯᱚᱲ ᱞᱮᱱᱟ, ᱚᱱᱟ ᱨᱮᱱᱟᱜ 5-6 ᱫᱤᱱ ᱚᱠᱛᱚ ᱠᱚ ᱠᱚᱭ ᱞᱮᱜᱼᱟ, ᱡᱮᱦᱩ ᱚᱱᱟ ᱴᱟᱭᱤᱢ ᱵᱷᱤᱛᱤᱨ ᱛᱮ, ᱢᱟᱱᱮ ᱢᱮᱠᱥᱤᱢᱟᱢ ᱜᱤᱫᱽᱨᱟᱹ, ᱢᱮᱠᱥᱤᱢᱟᱢ ᱠᱷᱚᱡ ᱢᱮᱠᱥᱤᱢᱟᱢ, ᱢᱟᱱᱮ 13 ᱛᱟᱹᱨᱤᱠᱷ ᱯᱩᱨᱵᱚ ᱨᱮᱠᱚ ᱧᱟᱢ ᱠᱮᱜᱼᱟ᱾ 12 ᱛᱟᱹᱨᱤᱠᱷ ᱧᱤᱫᱟᱹ ᱵᱮᱲᱟ ᱤᱧ ᱴᱷᱮᱡ ᱥᱮᱴᱮᱨ ᱟᱠᱟᱱᱟ ᱮᱢᱴᱮᱠ ᱨᱮᱱᱟᱜ ᱥᱴᱟᱭᱯᱮᱱᱰ᱾ ᱛᱚ ᱱᱚᱜᱼᱚ ᱱᱚᱣᱟ ᱜᱮ ᱟᱹᱰᱤ ᱠᱩᱥᱤ ᱨᱮᱱᱟᱜ ᱠᱟᱛᱷᱟ ᱫᱚ, ᱠᱩᱥᱤ ᱨᱮᱱᱟᱜ ᱠᱟᱛᱷᱟ᱾ ᱚᱱᱟ ᱠᱷᱟᱹᱛᱤᱨ ᱥᱟᱨᱦᱟᱣ ᱪᱟᱞ ᱠᱟᱛᱷᱟ ᱫᱚ ᱟᱵᱚ ᱜᱚᱢᱠᱮ ᱛᱤᱠᱤᱱ, ᱥᱩᱠᱞᱟᱞ ᱢᱟᱨᱰᱤ ᱜᱚᱢᱠᱮ ᱛᱤᱠᱤᱱ᱾ ᱟᱨ ᱥᱚᱨᱠᱟᱨ ᱫᱚ ᱥᱟᱨᱦᱟᱣ ᱫᱚ ᱵᱟᱹᱧ ᱪᱟᱞᱟᱭᱟ, ᱱᱚᱣᱟ ᱠᱷᱟᱹᱛᱤᱨ ᱵᱟᱹᱧ ᱪᱟᱞᱟᱭᱟ, ᱪᱮᱫ ᱠᱷᱟᱹᱛᱤᱨ? ᱪᱮᱫᱟᱜ ᱥᱮ ᱥᱚᱨᱠᱟᱨ ᱫᱚ ᱟᱹᱰᱤ ᱜᱟᱱᱮ ᱰᱤᱞᱮ ᱠᱟᱜᱼᱟᱭ᱾ ᱥᱚᱨᱠᱟᱨ ᱫᱚ ᱜᱤᱫᱽᱨᱟᱹ ᱜᱮ ᱢᱟᱲᱟᱝ ᱥᱠᱚᱞᱟᱨᱥᱤᱯ ᱫᱚ ᱮᱢ ᱠᱟᱛᱷᱟ᱾ ᱱᱚᱜᱼᱚᱭ ᱡᱮ ᱥᱩᱵᱷᱚᱫᱨᱟ ᱡᱳᱡᱚᱱᱟ ᱟᱨ ᱵᱟᱫ ᱵᱟᱹᱠᱤ ᱪᱮᱫ ᱡᱳᱡᱚᱱᱟ ᱠᱚ ᱢᱮᱱᱟᱜ ᱫᱚ, ᱱᱚᱣᱟ ᱠᱚ ᱡᱩᱫᱤ ᱰᱤᱞᱮᱜᱼᱟ, ᱴᱷᱤᱠ ᱜᱮᱭᱟ, ᱱᱚᱣᱟ ᱠᱚᱨᱮ ᱡᱩᱫᱤ ᱦᱚᱲ ᱵᱟᱠᱚ ᱧᱟᱢᱮᱜᱼᱟ, ᱵᱟᱨᱥᱤᱧ ᱛᱟᱭᱚᱢᱚᱜ ᱠᱟᱱᱟ, ᱢᱤᱫ ᱪᱟᱸᱫᱚ ᱛᱟᱭᱚᱢᱚᱜ ᱠᱟᱱᱟ, ᱚᱱᱟ ᱫᱚ ᱴᱷᱤᱠ ᱜᱮᱭᱟ᱾ ᱚᱱᱟ ᱤᱫᱤ ᱠᱟᱛᱮ ᱫᱚ ᱚᱠᱚᱭ ᱦᱚᱸ ᱵᱟᱠᱚ ᱥᱴᱨᱟᱭᱤᱠᱟ, ᱚᱠᱚᱭ ᱦᱚᱸ ᱵᱟᱠᱚ ᱟᱱᱫᱳᱞᱚᱱᱟ᱾ ᱢᱮᱱᱠᱷᱟᱱ ᱱᱚᱜᱼᱚᱭ ᱡᱮ ᱟᱵᱚᱣᱟᱜ ᱦᱚᱠ ᱡᱟᱦᱟᱸ, ᱱᱚᱣᱟ ᱫᱚ ᱦᱚᱠ ᱠᱟᱱ ᱛᱟᱵᱚᱱᱟ᱾ ᱮᱥᱴᱤ ᱯᱟᱨᱟ ᱯᱮ ᱞᱟᱹᱭ ᱠᱟᱜᱼᱟ, ᱟᱞᱮ ᱮᱥᱴᱤ ᱠᱟᱱᱟᱞᱮ᱾ ᱛᱚ ᱟᱵᱚ ᱮᱥᱴᱤ ᱜᱤᱫᱽᱨᱟᱹ, ᱡᱟᱦᱟᱸ ᱟᱹᱫᱤᱵᱟᱹᱥᱤ ᱜᱤᱫᱽᱨᱟᱹ ᱠᱚ, ᱩᱱᱠᱩ ᱢᱟ ᱚᱱᱟ ᱵᱷᱚᱨᱥᱟ ᱛᱮᱠᱚ ᱚᱞᱚᱜ ᱠᱟᱱᱟ, ᱥᱠᱚᱞᱟᱨᱥᱤᱯ ᱠᱤᱪᱷᱤ ᱧᱟᱢ ᱞᱮᱠᱷᱟᱱ ᱟᱨ ᱱᱚᱰᱮ ᱮᱰᱢᱤᱥᱚᱱ ᱯᱷᱤ ᱮᱢ ᱦᱩᱭᱩᱜᱼᱟ, ᱚᱱᱟ ᱵᱷᱚᱨᱥᱟ ᱛᱮᱜᱮ᱾ ᱚᱱᱟ ᱠᱷᱟᱹᱛᱤᱨ ᱮᱴᱟᱜ ᱠᱷᱚᱡ ᱯᱚᱭᱥᱟ ᱡᱚᱜᱟᱲ ᱠᱚ ᱵᱟᱝ ᱦᱩᱭᱩᱜ ᱠᱟᱱᱟ᱾ ᱟᱨ ᱡᱩᱫᱤ ᱚᱱᱟᱜᱮ ᱴᱟᱴᱠᱟ ᱴᱷᱤᱠ ᱧᱟᱢ ᱴᱟᱭᱤᱢ ᱨᱮ ᱵᱟᱢ ᱧᱟᱢᱟ, ᱩᱱ ᱡᱚᱠᱷᱟ ᱫᱚ ᱴᱟᱴᱠᱟ ᱫᱚ ᱩᱱᱤ ᱚᱠᱟ ᱠᱷᱚᱱᱮ ᱟᱹᱜᱩᱭᱟ? ᱵᱮᱴᱚᱨᱚᱜᱼᱟ ᱚᱱᱟ ᱠᱷᱚᱡ ᱟᱞᱮ ᱵᱟᱞᱮ ᱚᱞ ᱠᱚᱜᱼᱟ᱾ ᱟᱯᱮᱭᱟᱜ ᱱᱚᱣᱟ ᱦᱮᱱᱟᱜ ᱠᱟᱜ ᱛᱮ ᱥᱚᱨᱠᱟᱨᱟᱜ ᱥᱩᱵᱤᱫᱷᱟ, ᱟᱞᱮ ᱠᱤᱪᱷᱤ ᱚᱱᱟ ᱨᱮᱱᱟᱜ ᱯᱷᱟᱭᱫᱟ ᱞᱮ ᱩᱴᱷᱟᱹᱭᱮᱜᱼᱟ᱾ ᱟᱨ ᱡᱩᱫᱤ ᱟᱯᱮ ᱱᱚᱣᱟ ᱵᱟᱯᱮ ᱮᱢᱚᱜᱼᱟ, ᱴᱳᱴᱟᱞ ᱵᱚᱱᱫ ᱩᱛᱟᱹᱨ ᱯᱮ, ᱚᱠᱚᱭ ᱠᱚ ᱫᱟᱲᱮᱭᱟᱜᱼᱟ ᱠᱚ ᱩᱱᱠᱩ ᱠᱚ ᱚᱞᱚᱜᱼᱟ, ᱚᱠᱚᱭ ᱠᱚ ᱵᱟᱠᱚ ᱫᱟᱲᱮᱭᱟᱜᱼᱟ ᱩᱱᱠᱩ ᱵᱟᱠᱚ ᱚᱞᱚᱜᱼᱟ᱾ ᱠᱟᱛᱷᱟ ᱫᱚ ᱦᱩᱭᱩᱜ ᱠᱟᱱᱟ ᱱᱚᱣᱟ᱾ ᱢᱮᱱᱠᱷᱟᱱ ᱱᱤᱛᱟᱜ ᱥᱤᱪᱩᱭᱮᱥᱚᱱ ᱨᱮ ᱪᱮᱫ ᱪᱤᱠᱟᱹᱜ ᱠᱟᱱᱟ? ᱡᱟᱦᱟᱸ ᱞᱮᱠᱟ ᱨᱮᱜᱮ ᱡᱮᱦᱮᱛᱩ ᱥᱠᱚᱞᱟᱨ ᱥᱚᱨᱠᱟᱨ ᱮᱢᱚᱜ ᱠᱟᱱᱟᱭ ᱟᱨ ᱴᱤᱪᱟᱨᱥ ᱠᱚᱦᱚᱸ ᱠᱚ ᱞᱟᱹᱭᱮᱜᱼᱟ, ᱞᱮᱠᱪᱟᱨ ᱠᱚᱦᱚᱸ ᱠᱚ ᱞᱟᱹᱭᱮᱜᱼᱟ, ᱟᱯᱮᱭᱟᱜ ᱢᱟ ᱥᱠᱚᱞᱟᱨᱥᱤᱯ ᱢᱮᱱᱟᱜ ᱠᱟᱜ, ᱚᱞᱚᱜ ᱯᱮ, ᱚᱞᱚᱜ ᱨᱮ ᱪᱮᱫᱟᱜ ᱯᱮ ᱟᱹᱲᱤᱥᱚᱜ ᱠᱟᱱᱟ? ᱚᱞᱚᱜ ᱯᱮ, ᱯᱩᱭᱥᱟᱹ ᱢᱟ ᱥᱚᱨᱠᱟᱨᱮ ᱮᱢᱚᱜ ᱠᱟᱱᱟ᱾ ᱛᱚ ᱚᱱᱮ ᱚᱱᱟ ᱠᱷᱟᱹᱛᱤᱨ ᱯᱨᱟᱭ ᱦᱟᱭᱟᱨ ᱮᱡᱩᱠᱮᱥᱚᱱ ᱥᱮᱫ ᱦᱚᱸᱠᱚ ᱢᱚᱱᱮᱭᱮᱜᱼᱟ ᱡᱟᱹᱥᱛᱤ ᱠᱚᱲᱟ ᱠᱩᱲᱤ ᱠᱚ, ᱡᱮᱦᱮᱛᱩ ᱱᱚᱜᱼᱚᱭ ᱱᱚᱣᱟ ᱥᱤᱥᱴᱮᱢ ᱠᱚ ᱢᱮᱱᱟᱜ ᱠᱟᱜ ᱠᱷᱟᱹᱛᱤᱨ᱾ ᱟᱫᱚ ᱡᱩᱫᱤ ᱡᱚᱛᱚ ᱦᱚᱲ ᱮᱰᱢᱤᱥᱚᱱ ᱛᱟᱭᱚᱢ ᱱᱚᱜᱼᱚ ᱱᱚᱝᱠᱟ ᱡᱩᱫᱤ ᱴᱷᱤᱠ ᱚᱠᱛᱚ ᱨᱮ ᱥᱠᱚᱞᱟᱨᱥᱤᱯ ᱵᱟᱝ ᱦᱤᱡᱩᱜᱼᱟ, ᱩᱱᱤᱭᱟᱜ ᱵᱚᱦᱚᱜ ᱠᱷᱟᱨᱟᱯ ᱩᱛᱟᱹᱨᱚᱜᱼᱟ᱾ ᱟᱫᱚ ᱚᱱᱟ ᱠᱷᱟᱹᱛᱤᱨ ᱡᱟᱦᱳᱠ ᱠᱚᱢᱯᱞᱮᱱ ᱠᱚ ᱟᱸᱡᱚᱢ ᱛᱟᱭᱚᱢ ᱥᱩᱠᱞᱟᱞ ᱢᱟᱨᱰᱤ ᱜᱚᱢᱠᱮ ᱛᱟᱹᱠᱤᱱ ᱡᱟᱦᱳᱠ ᱨᱚᱯᱚᱲ ᱵᱟᱲᱟᱭᱮᱱᱟ ᱠᱤᱱ ᱢᱮᱰᱟᱢ ᱠᱚ ᱥᱟᱞᱟᱜ, ᱨᱚᱯᱚᱲ ᱛᱟᱭᱚᱢ ᱩᱱᱠᱩ ᱟᱹᱰᱤ ᱞᱚᱜᱚᱱ ᱯᱟᱞᱮ ᱠᱚ ᱠᱟᱹᱢᱤ ᱠᱟᱜᱼᱟ, ᱡᱟᱦᱟᱸᱧ ᱵᱷᱟᱹᱵᱤᱭᱟ ᱟᱹᱰᱤ ᱞᱚᱜᱚᱱ ᱠᱚ ᱠᱟᱹᱢᱤ ᱠᱟᱜᱼᱟ᱾ ᱚᱱᱟ ᱠᱷᱟᱹᱛᱤᱨ 13 ᱛᱟᱹᱨᱤᱠᱷ ᱢᱟᱲᱟᱝ ᱨᱮ ᱢᱮᱠᱥᱤᱢᱟᱢ ᱜᱤᱫᱽᱨᱟᱹ ᱥᱴᱟᱭᱯᱮᱱᱰ ᱠᱚ ᱧᱟᱢ ᱠᱟᱜᱼᱟ᱾ ᱟᱨ ᱵᱟᱠᱷᱟᱡ 13 ᱛᱟᱹᱨᱤᱠᱷ ᱠᱚ ᱧᱟᱢ ᱠᱮᱭᱟ ᱥᱮ ᱠᱚ ᱵᱟᱠᱚ ᱧᱟᱢ ᱠᱮᱭᱟ ᱥᱮ ᱛᱤᱥ ᱠᱚ ᱧᱟᱢ ᱠᱮᱭᱟ, ᱚᱱᱟ ᱦᱚᱸ ᱜᱮᱨᱮᱱᱴᱤ ᱵᱟᱹᱱᱩᱜᱼᱟ᱾ ᱪᱮᱫᱟᱜ ᱜᱮᱨᱮᱱᱴᱤ ᱵᱟᱹᱱᱩᱜᱼᱟ? ᱟᱥᱟ ᱫᱚ ᱪᱮᱫᱟᱜ ᱠᱚᱢᱚᱜ ᱠᱟᱱᱟ? ᱠᱚᱢ ᱫᱚ ᱱᱚᱣᱟ ᱠᱷᱟᱹᱛᱤᱨ, ᱱᱟᱣᱟ ᱥᱚᱨᱠᱟᱨ ᱠᱟᱱᱟᱭ, ᱟᱞᱮ ᱳᱰᱤᱥᱟ ᱨᱮᱫᱚ ᱱᱟᱣᱟ ᱥᱚᱨᱠᱟᱨ ᱠᱟᱱᱟᱭ, ᱮᱢᱚᱜ ᱟᱭ ᱥᱮ ᱵᱟᱭ ᱮᱢᱚᱜ ᱟᱭ, ᱱᱚᱣᱟ ᱤᱫᱤ ᱠᱟᱛᱮ ᱵᱟᱡᱮᱴ ᱠᱚᱭ ᱫᱚᱦᱚ ᱠᱟᱜᱼᱟᱭ ᱥᱮ ᱵᱟᱝ, ᱪᱮᱫ ᱜᱮᱨᱮᱱᱴᱤ ᱢᱮᱱᱟᱜᱼᱟ? ᱪᱮᱫ ᱮᱢ ᱪᱤᱠᱟᱹ ᱫᱟᱲᱮᱭᱟᱜᱼᱟ ᱟᱯᱱᱟᱨ ᱮᱠᱞᱟ ᱦᱚᱲ ᱪᱟᱞᱟᱣ ᱠᱟᱛᱮ ᱫᱚ? ᱛᱚ ᱱᱚᱜᱼᱚ ᱱᱚᱝᱠᱟ᱾ ᱟᱫᱚ ᱚᱱᱟ ᱠᱷᱟᱹᱛᱤᱨ ᱱᱚᱜᱼᱚᱭ ᱡᱮ ᱯᱟᱹᱴᱷᱩᱣᱟᱹ ᱜᱟᱶᱛᱟ ᱠᱚ ᱡᱟᱦᱟᱸ ᱞᱮᱠᱟ ᱢᱟᱥᱟ ᱟᱨᱢᱤ ᱠᱤᱱ ᱦᱩᱭᱱᱟ, ᱢᱚᱭᱩᱨᱵᱷᱚᱸᱡᱽ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ, ᱱᱩᱠᱤᱱ ᱨᱤᱱ ᱡᱟᱦᱟᱸᱭ ᱯᱨᱮᱥᱤᱰᱮᱱᱴ, ᱟᱵᱚ ᱥᱴᱮᱴ ᱯᱨᱮᱥᱤᱰᱮᱱᱴ, ᱱᱩᱠᱤᱱ ᱯᱟᱥᱴᱟ ᱛᱮ ᱡᱟᱦᱟᱸ ᱞᱮᱠᱟ ᱱᱚᱣᱟ ᱯᱟᱹᱪᱷᱞᱟᱹ ᱨᱮ ᱪᱷᱩᱴᱟᱹᱣ ᱦᱩᱭ ᱞᱮᱱᱟ ᱟᱨ ᱵᱟᱝ ᱩᱱᱠᱤᱱ ᱯᱷᱳᱱ ᱠᱚᱛᱮ ᱠᱤᱱ ᱨᱚᱯᱚᱲ ᱮᱱᱟ, ᱛᱟᱨᱯᱚᱨᱮ ᱡᱟᱦᱩ 13 ᱛᱟᱹᱨᱤᱠᱷ, ᱟᱨ ᱱᱚᱣᱟ ᱫᱚ ᱨᱮᱰᱤ ᱪᱟᱵᱟ ᱞᱮᱱᱟ ᱠᱚ ᱡᱚᱛᱚ ᱦᱚᱲ, 13 ᱛᱟᱹᱨᱤᱠᱷ ᱥᱴᱨᱟᱭᱤᱠ ᱦᱩᱭ ᱠᱚᱜᱼᱟ ᱦᱩᱱᱟᱹᱝ, ᱠᱚᱞᱮᱠᱴᱚᱨ ᱚᱯᱷᱤᱥ ᱜᱷᱮᱨᱟᱣ ᱦᱩᱭ ᱠᱚᱜᱼᱟ᱾ ᱟᱫᱚ ᱤᱱᱟᱹ ᱢᱟᱲᱟᱝ ᱨᱮ ᱦᱮᱡ ᱮᱱ ᱠᱷᱟᱹᱛᱤᱨ ᱥᱠᱚᱞᱟᱨᱥᱤᱯ ᱠᱚ, ᱩᱱᱠᱤᱱ ᱠᱷᱚᱵᱚᱨ ᱠᱚᱠᱤᱱ ᱟᱸᱡᱚᱢ ᱠᱮᱫ ᱛᱮ ᱡᱟᱦᱩ ᱱᱟᱥᱮᱱᱟᱜ ᱟᱫᱚ ᱚᱱᱟ ᱥᱴᱨᱟᱭᱤᱠ ᱴᱟ ᱠᱮᱱᱥᱮᱞ ᱧᱚᱜ ᱦᱩᱭᱱᱟ᱾ ᱠᱟᱛᱷᱟ ᱫᱚ ᱦᱩᱭᱩᱜ ᱠᱟᱱᱟ ᱱᱚᱣᱟ᱾ ᱟᱫᱚ ᱤᱧᱟᱹᱜ ᱞᱟᱹᱭ ᱫᱚ ᱥᱚᱨᱠᱟᱨ ᱚᱯᱷᱤᱥᱚᱨ ᱠᱚ ᱟᱨ ᱵᱟᱝ ᱥᱚᱨᱠᱟᱨ ᱠᱚ, ᱤᱧᱟᱹᱜ ᱞᱟᱹᱭ ᱫᱚ ᱱᱚᱣᱟ ᱠᱟᱱᱟ, ᱟᱯᱮ ᱢᱟ ᱥᱮᱭ ᱯᱮ ᱮᱢᱚᱜ ᱞᱟᱹᱜᱤᱫᱼᱟ, ᱡᱩᱫᱤ ᱢᱤᱫ ᱦᱚᱲᱮᱢ ᱮᱢᱟᱭ ᱠᱟᱱ ᱜᱮᱭᱟ, ᱟᱡ ᱵᱟᱠᱷᱨᱟ ᱵᱟᱡᱮᱴ ᱢᱮᱱᱟᱜ ᱜᱮᱭᱟ, ᱛᱚᱵᱮ ᱫᱚ ᱴᱟᱭᱤᱢ ᱨᱮᱜᱮ ᱮᱢᱟᱭ ᱢᱮ, ᱚᱥᱩᱵᱤᱫᱷᱟ ᱪᱮᱫ? ᱴᱟᱭᱤᱢ ᱨᱮᱢ ᱮᱢᱟᱭ ᱠᱷᱟᱱ ᱟᱢᱟᱜ ᱴᱮᱱᱥᱚᱱ ᱪᱟᱵᱟᱭᱮᱱᱟ, ᱩᱱᱤᱢ ᱮᱢ ᱜᱤᱰᱤ ᱟᱫᱮᱭᱟ, ᱴᱟᱭᱤᱢ ᱨᱮ ᱩᱱᱤ ᱚᱱᱟ ᱠᱟᱹᱢᱤ ᱨᱮ ᱞᱟᱜᱟᱣ ᱠᱮᱜᱼᱟᱭ᱾ ᱴᱟᱭᱤᱢ ᱯᱟᱨᱚᱢ ᱠᱟᱛᱮᱱ ᱟᱞᱮ ᱚᱱᱟ ᱥᱴᱨᱟᱭᱤᱠ ᱥᱮᱫ ᱪᱮᱫᱟᱜ ᱞᱮ ᱪᱟᱞᱟᱜᱼᱟ? ᱩᱱᱟᱹᱜ ᱫᱷᱚᱱᱫᱟ ᱪᱮᱫᱟᱜ? ᱩᱱᱟᱹᱜ ᱴᱮᱱᱥᱚᱱ ᱪᱮᱫᱟᱜ ᱯᱮ ᱮᱢᱟ ᱞᱮ ᱠᱟᱱᱟ? ᱮᱢ ᱨᱮᱱᱟᱜ ᱢᱮᱱᱟᱜᱼᱟ, ᱮᱢ ᱜᱤᱰᱤᱭᱟᱞᱮ ᱯᱮ᱾ ᱡᱟᱦᱟᱸ ᱞᱮᱠᱟ ᱮᱠᱡᱟᱢ ᱦᱩᱭᱩᱜ ᱠᱟᱱᱟ ᱮᱯᱨᱤᱞ ᱢᱮ, ᱦᱳᱭ, ᱮᱯᱨᱤᱞ ᱢᱮ ᱠᱚ ᱥᱮᱫ ᱨᱮ ᱴᱮᱠᱱᱤᱠᱮᱞ ᱜᱤᱫᱽᱨᱟᱹ ᱮᱠᱡᱟᱢ, ᱮᱴᱟᱜ ᱥᱮᱢᱤᱥᱴᱟᱨ ᱠᱚᱣᱟᱜ ᱫᱚ ᱵᱟᱹᱧ ᱞᱟᱹᱭ ᱫᱟᱲᱮᱭᱟᱜ ᱠᱟᱱᱟ᱾ ᱴᱮᱠᱱᱤᱠᱮᱞ ᱜᱤᱫᱽᱨᱟᱹ ᱮᱠᱡᱟᱢ ᱠᱚᱫᱚ ᱰᱤᱯᱞᱳᱢᱟ, ᱵᱤᱴᱮᱠ, ᱮᱢᱴᱮᱠ, ᱱᱩᱜᱼᱩ ᱱᱩᱠᱩ ᱠᱚᱣᱟᱜ ᱫᱚ ᱡᱟᱣ ᱢᱮ ᱠᱚ ᱥᱮᱫ ᱨᱮ, ᱡᱩᱱ ᱫᱚ ᱵᱟᱭ ᱥᱮᱴᱮᱨᱟ, ᱢᱮ ᱠᱚ ᱥᱮᱫ ᱨᱮᱜᱮ ᱢᱮᱠᱥᱤᱢᱟᱢ ᱮᱠᱡᱟᱢ ᱦᱩᱭᱩᱜ ᱠᱟᱱᱟ᱾ ᱢᱮ ᱠᱚ ᱥᱮᱫ ᱨᱮ ᱪᱟᱵᱟ ᱪᱟᱵᱟ ᱛᱮᱜᱮ, ᱪᱟᱵᱟ ᱪᱟᱵᱟ ᱵᱟᱠᱷᱟᱡ ᱪᱟᱵᱟ ᱢᱟᱲᱟᱝ ᱤᱱᱠᱟᱹ ᱢᱮ ᱢᱟᱥᱚ ᱠᱚᱨᱮ ᱧᱟᱢᱚᱜ ᱫᱚ ᱴᱷᱤᱠ ᱜᱮᱭᱟ᱾ ᱡᱩᱱ, ᱡᱩᱞᱟᱭ, ᱚᱜᱚᱥᱴ ᱟᱨᱦᱚᱸ 3 ᱪᱟᱸᱫᱚ ᱰᱤᱞᱮ, ᱢᱟᱱᱮ ᱟᱹᱰᱤ ᱦᱟᱦᱟᱲᱟ, ᱟᱹᱰᱤ ᱪᱤᱱᱛᱟᱹ ᱵᱩᱡᱷᱟᱹᱜ ᱠᱟᱱᱟ᱾ ᱢᱟᱱᱮ ᱜᱤᱫᱽᱨᱟᱹ ᱱᱚᱝᱠᱟ ᱛᱮᱢᱟ ᱠᱚ ᱯᱟᱜᱽᱞᱟ ᱩᱛᱟᱹᱨᱚᱜᱼᱟ᱾ ᱥᱠᱚᱞᱟᱨᱥᱤᱯ ᱵᱟᱹᱱᱩᱜᱼᱟ, ᱱᱟᱛᱮ ᱰᱤᱭᱩ ᱛᱟᱦᱮᱸᱭᱮᱱᱟ, ᱱᱟᱛᱮ ᱠᱚᱞᱮᱡᱽ ᱯᱟᱥᱴᱟ ᱠᱷᱚᱡ ᱩᱱ ᱡᱚᱠᱷᱟᱜ ᱯᱨᱮᱥᱚᱨ ᱠᱚ ᱮᱢᱚᱜᱼᱟ, ᱯᱩᱭᱥᱟᱹ ᱟᱹᱜᱩᱭ ᱯᱮ, ᱰᱤᱯᱚᱡᱤᱴ ᱯᱮ, ᱯᱮᱱᱰᱤᱝ ᱢᱮᱱᱟᱜ ᱠᱟᱜᱼᱟ ᱟᱹᱰᱤᱜᱟᱱ, ᱱᱚᱣᱟ ᱯᱩᱭᱥᱟᱹ ᱠᱞᱤᱭᱟᱨ ᱯᱮ, ᱱᱚᱣᱟ ᱰᱤᱭᱩ ᱮᱢᱟᱣᱩᱱᱴ ᱠᱞᱤᱭᱟᱨ ᱯᱮ, ᱤᱱᱟᱹ ᱛᱟᱭᱚᱢ ᱟᱯᱮ ᱮᱠᱡᱟᱢ ᱨᱮᱯᱮ ᱫᱩᱲᱩᱵ ᱫᱟᱲᱮᱭᱟᱜᱼᱟ᱾ ᱵᱟᱠᱷᱟᱡ ᱫᱚ ᱟᱯᱮ ᱡᱩᱫᱤ ᱱᱚᱣᱟ ᱴᱟᱭᱤᱢ ᱨᱮ ᱨᱤᱮᱰᱢᱤᱥᱚᱱ ᱵᱟᱯᱮ ᱠᱚᱨᱟᱣᱟ, ᱛᱚᱵᱮ ᱫᱚ ᱯᱷᱟᱭᱤᱱ ᱞᱟᱜᱟᱜᱼᱟ᱾ ᱛᱚ ᱯᱷᱟᱭᱤᱱ ᱯᱩᱭᱥᱟᱹ ᱢᱟ ᱥᱚᱨᱠᱟᱨ ᱢᱟ ᱵᱟᱭ ᱮᱢᱚᱜᱼᱟ᱾ ᱯᱷᱟᱭᱤᱱ ᱯᱩᱭᱥᱟᱹ ᱫᱚ ᱥᱚᱨᱠᱟᱨ ᱫᱚ ᱵᱟᱭ ᱮᱢᱚᱜᱼᱟ, ᱯᱷᱟᱭᱤᱱ ᱯᱩᱭᱥᱟᱹ ᱫᱚ ᱱᱤᱡᱮ ᱛᱮᱜᱮ ᱮᱢ ᱦᱩᱭᱩᱜᱼᱟ᱾ ᱥᱚᱨᱠᱟᱨ ᱫᱚ ᱡᱟᱦᱟᱸ ᱛᱤᱱᱟᱹᱜ ᱟᱡᱟᱜ ᱵᱟᱡᱮᱴ ᱤᱱᱟᱹᱜ ᱜᱮ ᱮᱢᱚᱜᱼᱟ, ᱡᱟᱦᱟᱸ ᱛᱤᱱᱟᱹᱜ ᱮᱢᱚᱜ ᱠᱟᱱᱟ᱾ ᱛᱚ ᱱᱚᱜᱼᱚ ᱱᱚᱝᱠᱟ ᱠᱟᱛᱷᱟ᱾ ᱛᱚ ᱚᱱᱮ ᱡᱮ ᱯᱷᱟᱭᱤᱱ ᱯᱩᱭᱥᱟᱹ ᱠᱚ ᱟᱫᱚ ᱱᱤᱡᱮ ᱯᱟᱥᱴᱟ ᱛᱮᱜᱮ ᱮᱢ ᱦᱩᱭᱩᱜᱼᱟ, ᱱᱚᱜᱼᱚ ᱱᱚᱣᱟ ᱠᱚ ᱟᱞᱮ ᱪᱮᱫᱟᱜ ᱞᱮ ᱮᱢᱚᱜᱼᱟ? ᱟᱯᱮ ᱡᱩᱫᱤ ᱴᱷᱤᱠ ᱴᱟᱭᱤᱢ ᱨᱮᱜᱮ ᱡᱚᱛᱚᱱᱟᱜ ᱯᱮ ᱪᱤᱠᱟᱹᱭᱟ, ᱟᱞᱮᱭᱟᱜ ᱴᱮᱱᱥᱚᱱ ᱯᱷᱨᱤ᱾ ᱟᱫᱚ ᱚᱱᱟᱜᱮ ᱴᱟᱭᱤᱢ ᱨᱮ ᱮᱢᱚᱜ ᱠᱷᱟᱱ ᱯᱮ, ᱟᱯᱮᱭᱟᱜ ᱴᱮᱱᱥᱚᱱ ᱪᱟᱵᱟᱜᱼᱟ᱾ ᱟᱨᱦᱚᱸ ᱚᱱᱟ ᱵᱟᱠᱷᱨᱟ ᱫᱩᱱᱤᱭᱟᱹ ᱥᱴᱨᱟᱭᱤᱠ ᱢᱮ, ᱫᱩᱱᱤᱭᱟᱹ ᱵᱷᱤᱰᱤᱭᱳ ᱵᱮᱱᱟᱣ ᱠᱟᱛᱮ ᱫᱩᱱᱤᱭᱟᱹ ᱞᱟᱹᱭ ᱢᱮ, ᱫᱩᱱᱤᱭᱟᱹ ᱩᱱᱟᱹᱜ ᱴᱮᱱᱥᱚᱱ ᱥᱮᱫ ᱪᱮᱫ ᱠᱷᱟᱹᱛᱤᱨ? ᱛᱚ ᱱᱚᱜᱼᱚᱭ ᱥᱚᱨᱠᱟᱨ ᱠᱚ ᱪᱮᱫ ᱫᱷᱟᱨᱟ ᱦᱟᱸᱜ ᱠᱚ ᱢᱚᱱᱮᱭᱮᱜᱼᱟ ᱟᱵᱚ ᱢᱟᱱᱮ ᱥᱴᱩᱰᱮᱱᱴ ᱠᱚ ᱪᱮᱛᱟᱱ ᱨᱮ ᱪᱮᱫ ᱦᱟᱸᱜ ᱠᱚ ᱢᱚᱱᱮᱭᱮᱫ ᱠᱚᱣᱟ ᱱᱩᱠᱩ ᱫᱚ, ᱦᱮᱸ, ᱵᱟᱵᱚᱱ ᱮᱢᱟ ᱠᱚᱣᱟ ᱥᱮ ᱪᱮᱫ ᱦᱟᱸᱜ? ᱮᱢ ᱨᱮᱱᱟᱜ ᱢᱮᱱᱟᱜ ᱠᱷᱟᱡ ᱫᱚ ᱮᱢᱟᱭ ᱢᱮ, ᱵᱟᱢ ᱮᱢᱟᱭ ᱠᱷᱟᱱ ᱫᱚ ᱴᱳᱴᱟᱞ ᱟᱞᱚᱢ ᱮᱢᱟᱭ᱾ ᱢᱤᱫ ᱦᱚᱲ ᱡᱩᱫᱤ ᱡᱚᱢᱟᱜ ᱮᱢ ᱥᱟᱱᱟᱭᱮᱫ ᱢᱮᱭᱟ, ᱛᱚᱵᱮ ᱡᱟᱦᱟᱸ ᱛᱤᱱ ᱨᱮ ᱡᱚᱢᱟᱜ ᱴᱟᱭᱤᱢ ᱛᱟᱭ, ᱥᱮᱛᱟᱜ ᱫᱟᱠᱟ ᱵᱟᱠᱷᱟᱡ ᱛᱤᱠᱤᱱ ᱫᱟᱠᱟ ᱵᱟᱠᱷᱟᱡ ᱟᱹᱭᱩᱵ ᱫᱟᱠᱟ, ᱟᱹᱭᱩᱵ ᱫᱟᱠᱟ ᱫᱷᱚᱨᱚ ᱡᱩ 9ᱴᱟ ᱠᱚᱥᱮᱫ, 8ᱴᱟ 9ᱴᱟ ᱠᱚᱥᱮᱫ ᱡᱚᱢ ᱨᱮᱱᱟᱜ ᱢᱮᱱᱟᱜ ᱛᱟᱭᱟ, ᱛᱚᱵᱮ 8ᱴᱟ 9ᱴᱟ ᱠᱚᱥᱮᱫ ᱜᱮ ᱮᱢᱟᱭ ᱢᱮ, ᱡᱚᱢᱟᱭ, ᱡᱟᱹᱯᱤᱫ ᱡᱚᱝᱟᱭ᱾ ᱟᱢ ᱵᱟᱢ ᱮᱢᱟᱭᱟ, ᱵᱟᱢ ᱮᱢᱟᱭᱟ, ᱵᱟᱢ ᱮᱢᱟᱭᱟ, ᱨᱟᱛᱤ 2ᱴᱟ, ᱢᱟᱱᱮ ᱧᱤᱫᱟᱹ 2ᱴᱟ 3ᱴᱟ ᱡᱚᱠᱷᱚᱡ ᱦᱚᱦᱚ ᱠᱟᱛᱮᱢ ᱮᱢᱟᱭᱟ, "ᱱᱟᱭ ᱫᱟᱠᱟ ᱡᱚᱢ ᱢᱮ", ᱩᱱ ᱡᱚᱠᱷᱟᱡ ᱫᱚ ᱨᱮᱸᱜᱮᱡ ᱮ ᱵᱩᱡᱷᱟᱹᱣᱟ ᱥᱮ ᱪᱮᱫ? ᱤᱱᱟᱹᱜ ᱛᱮᱢᱟ ᱫᱟᱜ ᱧᱩ ᱠᱟᱛᱮ ᱜᱤᱛᱤᱡ᱾ ᱛᱚ ᱱᱚᱜᱼᱚ ᱱᱚᱝᱠᱟ ᱠᱟᱛᱷᱟ, ᱡᱟᱦᱟᱸ ᱛᱤᱱ ᱨᱮ ᱨᱮᱸᱜᱮᱡ ᱠᱟᱠᱚᱣᱟ ᱤᱱᱟᱹ ᱚᱠᱛᱚ ᱨᱮ ᱡᱚᱢᱟᱜ ᱮᱢᱟᱭ ᱢᱮ, ᱧᱩᱛᱩᱢ ᱛᱟᱦᱮᱱ ᱛᱟᱢᱟ᱾ ᱟᱨ ᱚᱱᱠᱟ ᱜᱮ ᱡᱟᱦᱟᱸ ᱛᱤᱱ ᱨᱮ ᱫᱚᱨᱠᱟᱨ ᱥᱠᱚᱞᱟᱨᱥᱤᱯ ᱯᱩᱭᱥᱟᱹ ᱚᱱᱟ ᱴᱟᱭᱤᱢ ᱨᱮᱯᱮ ᱮᱢᱚᱜ ᱠᱷᱟᱱ ᱧᱩᱛᱩᱢ ᱧᱚᱜᱟᱞᱮ, ᱧᱩᱛᱩᱢ ᱧᱚᱜᱟᱞᱮ, ᱠᱩᱥᱤ ᱧᱚᱜᱚᱜᱼᱟᱞᱮ᱾ ᱟᱜᱟᱢ ᱫᱤᱱ ᱨᱮ ᱟᱨᱦᱚᱸ ᱚᱱᱠᱟ ᱜᱮ ᱦᱩᱭ ᱫᱟᱲᱮᱭᱟᱜᱼᱟ, ᱵᱷᱳᱴᱤᱝ ᱚᱠᱛᱚ ᱠᱚᱨᱮ ᱵᱷᱳᱴ ᱠᱚᱞᱮ ᱮᱢᱚᱜᱼᱟ᱾ ᱟᱨ ᱡᱩᱫᱤ ᱱᱚᱜᱼᱚ ᱱᱚᱝᱠᱟ ᱟᱞᱮ ᱜᱮᱯᱮ ᱟᱹᱲᱤᱥ ᱦᱚᱪᱚ ᱞᱮᱭᱟ, ᱛᱚᱵᱮ ᱫᱚ ᱵᱷᱳᱴᱤᱝ ᱴᱟᱭᱤᱢ ᱨᱮ ᱟᱫᱚ ᱠᱚᱠᱚᱭ ᱯᱮ ᱦᱤᱡᱩᱜ ᱨᱮᱦᱚᱸ ᱵᱷᱳᱴ ᱮᱢᱟ ᱞᱮᱯᱮ ᱫᱟᱭᱟ ᱠᱟᱛᱮ, ᱟᱫᱚ ᱵᱟᱞᱮ ᱨᱮᱵᱮᱱᱟ, ᱟᱯᱮ ᱢᱟ ᱱᱚᱜᱼᱚ ᱱᱚᱝᱠᱟ ᱟᱞᱮ ᱜᱮᱯᱮ ᱦᱚᱭᱨᱟᱱ ᱪᱟᱵᱟ ᱠᱮᱫ ᱞᱮᱭᱟ᱾ ᱛᱚ ᱟᱞᱮ ᱩᱱ ᱡᱚᱠᱷᱟ ᱚᱥᱚᱞ ᱨᱩᱯ ᱞᱮ ᱫᱮᱠᱷᱟᱣᱟ᱾ ᱛᱚ ᱚᱱᱟ ᱫᱚ ᱟᱜᱟᱢ ᱫᱤᱱ ᱨᱮᱜᱮ ᱧᱮᱞᱚᱜᱚᱜᱼᱟ ᱦᱟᱸᱜ᱾ ᱛᱚ ᱚᱱᱟᱜᱮ ᱟᱹᱰᱤ ᱫᱩᱠ ᱵᱩᱡᱷᱟᱹᱜ ᱠᱟᱱ ᱛᱟᱦᱮᱸᱫ᱾ ᱡᱟᱭᱦᱳᱠ, ᱟᱨ ᱢᱤᱫ ᱫᱷᱟᱣ ᱱᱚᱣᱟ ᱢᱩᱪᱟᱹᱫ ᱨᱮ ᱥᱟᱨᱦᱟᱣ ᱤᱧ ᱪᱟᱞ ᱟᱹᱠᱤᱱᱟ ᱥᱩᱠᱞᱟᱞ ᱢᱟᱨᱰᱤ ᱜᱚᱢᱠᱮ ᱛᱟᱹᱠᱤᱱ᱾ ᱟᱹᱰᱤ ᱟᱹᱰᱤ ᱥᱟᱨᱦᱟᱣ᱾ ᱩᱱᱠᱤᱱ ᱡᱩᱫᱤ ᱠᱟᱹᱴᱤᱡ ᱱᱚᱣᱟ ᱠᱟᱹᱢᱤ ᱨᱮ ᱵᱟᱹᱠᱤᱱ ᱟᱬᱜᱚ ᱠᱚᱜᱼᱟ, ᱦᱩᱭ ᱫᱟᱲᱮᱭᱟ ᱠᱚᱜᱼᱟ ᱤᱧ ᱥᱟᱞᱟᱜ ᱛᱮ ᱚᱱᱠᱟ ᱜᱮ ᱟᱭᱢᱟ ᱜᱟᱱ ᱥᱴᱩᱰᱮᱱᱴ ᱥᱠᱚᱞᱟᱨᱥᱤᱯ ᱵᱟᱠᱚ ᱧᱟᱢ ᱠᱮᱭᱟ᱾ ᱛᱚ ᱟᱹᱰᱤ ᱟᱹᱰᱤ ᱥᱟᱨᱦᱟᱣ ᱥᱩᱠᱞᱟᱞ ᱢᱟᱨᱰᱤ ᱫᱟᱫᱟ ᱛᱟᱹᱠᱤᱱ᱾ ᱢᱟ ᱮᱱᱠᱷᱟᱱ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾